ᱟᱫᱚ ᱢᱮᱱᱟ, "ᱦᱳᱭ ᱵᱟᱹᱵᱩ, ᱱᱮᱛᱟᱨ ᱠᱩᱲᱤ ᱢᱟ ᱱᱚᱜᱼᱚ ᱱᱚᱝᱠᱟ ᱜᱮ ᱵᱟᱠᱚ ᱨᱚᱲᱟ, ᱚᱱᱠᱟᱭᱮᱫᱼᱟ᱾" ᱵᱟᱠᱚ ᱵᱟᱰᱟᱭᱟ᱾ ᱟᱫᱚ ᱚᱠᱚᱭ ᱩᱱᱤ ᱢᱤᱫᱴᱤᱡ ᱠᱚᱲᱟ ᱥᱟᱶ ᱮ ᱠᱟᱛᱷᱟᱜ ᱠᱟᱱᱟ, ᱢᱮᱱᱟ, "ᱟᱞᱚᱯᱮ ᱠᱩᱞᱤᱭᱟ", ᱚᱱᱠᱟᱭᱮᱫᱼᱟ᱾ ᱩᱱᱤ ᱦᱚᱸ ᱚᱱᱠᱟ ᱜᱮ ᱢᱮᱱ ᱠᱮᱜᱼᱟᱭ᱾ ᱦᱳᱭ᱾ ᱚ ᱦᱚᱸ, ᱢᱮᱱᱟ, ITI ᱟᱭ, ᱚᱱᱠᱟᱭᱮᱫᱼᱟ᱾ ᱢᱟᱱᱮ, ᱩᱱᱤ ᱠᱩᱲᱤ ᱡᱟᱦᱟᱸᱭ ᱥᱟᱶ ᱮ ᱠᱟᱛᱷᱟᱜ ᱠᱟᱱᱟ, ᱩᱱᱤ ᱠᱚᱲᱟ ᱱᱟᱦᱟᱜ ITI ᱮᱜᱼᱟ, ᱩᱱᱤ ᱵᱩᱰᱷᱤ ᱮᱨᱟᱭ ᱞᱟᱹᱭᱮᱜᱼᱟ᱾ ᱮᱱᱠᱷᱟᱱ ᱢᱟ ITI ᱠᱚᱲᱟᱭ ᱧᱟᱢ ᱟᱠᱟᱱᱟ, ᱱᱟᱯᱟᱭ ᱠᱟᱛᱷᱟ ᱟᱯᱮ ᱥᱟᱞᱟᱜ ᱫᱚ᱾ ᱤᱧ ᱠᱚ ᱢᱤᱛᱟᱹᱧ ᱠᱟᱱᱟ, ᱢᱟᱭᱟ ᱫᱟᱫᱟ ᱠᱚ ᱢᱤᱛᱟᱹᱧ ᱠᱟᱱᱟ, "ᱟᱢ ᱫᱚ ᱮᱱᱠᱷᱟᱱ ITI ᱠᱷᱚᱱ ᱫᱚ ᱠᱚᱢ ᱜᱮᱢ ᱯᱟᱲᱦᱟᱣ ᱟᱠᱟᱱᱟ ᱪᱮ?" ᱢᱤᱛᱟᱹᱧ ᱠᱟᱱᱟ᱾ ᱥᱟᱱᱟᱢ ᱠᱚᱜᱮ ᱡᱚᱦᱟᱨ᱾ ᱡᱚᱦᱟᱨ ᱜᱮ, ᱟᱨ ᱥᱟᱹᱜᱩᱱ ᱥᱮᱛᱟᱜ ᱡᱚᱛᱚ ᱠᱚᱜᱮ᱾ ᱟᱨ ᱛᱮᱦᱮᱧ ᱫᱚ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱞᱤᱧ ᱟᱵᱚ ᱡᱚᱛᱚ ᱠᱚ ᱱᱟᱯᱟᱭ ᱨᱮᱜᱮ ᱢᱮᱱᱟᱜ ᱵᱚᱱᱟ᱾ ᱟᱨ ᱱᱟᱯᱟᱭ ᱨᱮᱜᱮ ᱵᱚᱱ ᱛᱟᱦᱮᱱ ᱢᱟ᱾ ᱟᱨ ᱛᱮᱦᱮᱧ ᱫᱚ ᱦᱩᱭᱩᱜ ᱠᱟᱱᱟ ᱨᱟᱠᱷᱤ ᱯᱩᱨᱱᱤᱢᱟ, ᱢᱮᱱᱫᱚ ᱜᱚᱢᱦᱟ ᱯᱟᱨᱟᱵᱽ᱾ ᱚᱠᱟ ᱥᱮᱫ ᱫᱚ ᱜᱚᱢᱦᱟ ᱵᱚᱱ ᱯᱟᱨᱟᱵᱚᱜᱼᱟ ᱪᱮ ᱵᱟᱝᱟ, ᱵᱟᱹᱞᱤᱧ ᱵᱟᱲᱟᱭ ᱜᱚᱫ ᱟᱠᱟᱫᱼᱟ ᱱᱟᱦᱟᱜ᱾ ᱛᱚ ᱟᱞᱮ ᱳᱰᱤᱥᱟ ᱨᱮᱫᱚ ᱜᱚᱢᱦᱟ ᱯᱟᱨᱟᱵᱽ ᱢᱟᱱᱟᱣ ᱜᱮᱭᱟᱞᱮ᱾ ᱟᱨ ᱱᱚᱣᱟ ᱥᱟᱱᱛᱟᱲᱟᱜ ᱠᱟᱱᱟ ᱪᱮ ᱵᱟᱝ ᱠᱟᱱᱟ, ᱩᱱᱟᱹᱜ ᱫᱚ ᱱᱟᱦᱟᱜ ᱱᱚᱞᱮᱡᱽ ᱵᱟᱹᱱᱩᱜᱼᱟ᱾ ᱠᱚᱢᱮᱱᱴ ᱠᱟᱛᱮᱫ ᱛᱟᱵᱚᱱ ᱞᱟᱹᱭ ᱯᱮ᱾ ᱟᱨ ᱨᱟᱹᱠᱷᱤ ᱢᱟ ᱱᱟᱦᱟᱜ ᱟᱵᱚ ᱥᱟᱱᱛᱟᱲ ᱠᱚᱢᱟ ᱵᱟᱵᱚᱱ ᱛᱚᱞᱚᱜᱼᱟ, ᱛᱚ ᱛᱚᱞᱚᱜ ᱠᱟᱱ ᱜᱮᱭᱟ ᱠᱚ ᱚᱠᱚᱭ ᱠᱚ ᱪᱚᱝ᱾ ᱚᱱᱟ ᱢᱟ ᱱᱟᱦᱟᱜ ᱴᱷᱟᱹᱣᱠᱟᱹ ᱜᱮᱭᱟ, ᱨᱟᱹᱠᱷᱤ ᱢᱟ ᱟᱵᱚᱣᱟᱜ, ᱢᱟᱱᱮ ᱪᱮᱫ, ᱥᱚᱢᱟᱡᱽ ᱨᱮᱱᱟᱜ ᱫᱚ ᱵᱟᱝ ᱠᱟᱱᱟ᱾ ᱮᱱᱛᱮ ᱨᱮᱦᱚᱸ ᱯᱟᱨᱟᱵᱽ ᱨᱮ, ᱯᱟᱨᱟᱵᱽ ᱤᱧ ᱢᱮᱱᱮᱫᱼᱟ, ᱡᱟᱦᱟᱸᱭ ᱠᱚ ᱱᱟᱦᱟᱜ ᱥᱚᱦᱚᱨ ᱵᱟᱡᱟᱨ ᱠᱚᱨᱮ ᱢᱮᱱᱟᱜ ᱵᱚᱱᱟ, ᱛᱚᱞᱮᱫ ᱜᱮᱭᱟ ᱵᱚᱱ, ᱫᱤᱠᱩ ᱠᱚᱣᱟᱜ, ᱪᱷᱟᱹᱛᱤᱠ ᱠᱚᱣᱟᱜ ᱧᱮᱞ ᱠᱟᱛᱮᱫ ᱵᱚᱱ ᱪᱮᱫᱚᱜ ᱠᱟᱱ ᱜᱮᱭᱟ᱾ ᱛᱚ ᱚᱱᱟ ᱠᱚᱫᱚ ᱦᱩᱱᱟᱹᱝ ᱵᱟᱝ ᱛᱚᱞᱚᱜ ᱨᱮᱱᱟᱜ ᱠᱟᱛᱷᱟ᱾ ᱟᱫᱚ ᱛᱚᱞᱚᱜ ᱠᱟᱱᱟ ᱵᱚᱱ, ᱚᱠᱚᱭ ᱪᱮᱫ ᱵᱚᱱ ᱢᱮᱛᱟᱭᱟ? ᱱᱤᱛᱚᱝ ᱢᱟ ᱚᱲᱟᱜ ᱯᱤᱪᱷᱤ ᱜᱮ ᱥᱟᱶᱛᱟ ᱥᱩᱥᱟᱹᱨᱤᱭᱟᱹ ᱢᱮᱱᱟᱜ ᱵᱚᱱᱟ, ᱮᱱᱠᱷᱟᱱ ᱢᱮᱱ ᱵᱟᱭ ᱜᱟᱱᱚᱜᱼᱟ᱾ ᱟᱨ ᱡᱚᱛᱚ ᱜᱮ ᱥᱤᱠᱠᱷᱤᱛ ᱦᱚᱲ ᱱᱤᱛᱚᱝ ᱵᱚᱱ ᱵᱟᱹᱲᱛᱤᱭᱮᱱᱟ, ᱚᱱᱟ ᱦᱤᱥᱟᱹᱵ ᱛᱮ ᱚᱠᱚᱭ ᱦᱚᱸ ᱵᱟᱵᱚᱱ ᱢᱮᱱ ᱫᱟᱲᱮᱭᱟᱭᱟ ᱡᱮ ᱱᱚᱣᱟ ᱪᱮᱫᱟᱜ ᱮᱢ ᱛᱚᱞᱚᱜ ᱠᱟᱱᱟ, ᱟᱵᱚᱣᱟᱜ ᱢᱟ ᱵᱟᱝ ᱠᱟᱱᱟ᱾ ᱟᱨ ᱪᱮᱫ ᱞᱟᱹᱜᱤᱫ ᱮᱢ ᱛᱚᱞᱮᱜᱼᱟ ᱵᱟᱝᱠᱷᱟᱱ ᱮᱢ ᱵᱮᱣᱦᱟᱨᱮᱜᱼᱟ? ᱩᱱᱤ ᱟᱹᱰᱤᱜᱟᱱ ᱜᱮᱭᱟᱱᱮ ᱮᱢᱟᱢᱟ᱾ ᱛᱚ ᱚᱱᱟ ᱪᱤᱠᱟᱹ ᱱᱤᱛᱚᱝᱟᱜ ᱡᱩᱜᱽ ᱨᱮᱫᱚ ᱚᱠᱚᱭ ᱦᱚᱸ ᱪᱮᱫ ᱦᱚᱸ ᱱᱚᱣᱟ ᱤᱫᱤ ᱠᱟᱛᱮᱫ ᱫᱚ ᱵᱟᱢ ᱢᱮᱱ ᱫᱟᱲᱮᱭᱟᱭᱟ᱾ ᱟᱨ ᱨᱟᱹᱠᱷᱤ ᱛᱚᱞ ᱢᱟ ᱟᱨᱛᱷᱤᱠ ᱨᱩᱯ ᱛᱮᱢᱟ ᱦᱟᱹᱱ ᱜᱮᱭᱟ ᱟᱵᱚ ᱞᱟᱹᱜᱤᱫ ᱢᱟ᱾ ᱪᱤᱠᱟᱹᱛᱮ ᱨᱟᱹᱠᱷᱤ ᱢᱟ ᱟᱵᱚ ᱢᱟ ᱵᱟᱵᱚᱱ ᱵᱮᱱᱟᱣᱮᱫᱼᱟ, ᱟᱨ ᱟᱵᱚ ᱵᱚᱱ ᱵᱮᱱᱟᱣ ᱨᱮᱦᱚᱸ ᱚᱠᱚᱭ ᱦᱚᱸ ᱵᱟᱠᱚ ᱠᱤᱨᱤᱧᱟ, ᱱᱚᱣᱟ ᱫᱚ ᱴᱷᱟᱹᱣᱠᱟᱹ ᱜᱮᱭᱟ᱾ ᱟᱨ ᱡᱟᱦᱟᱸᱭ ᱠᱚ ᱵᱮᱱᱟᱣᱮᱫᱼᱟ ᱩᱱᱠᱩ ᱴᱷᱮᱱ ᱠᱷᱚᱱ ᱟᱵᱚ ᱵᱚᱱ ᱠᱤᱨᱤᱧᱮᱫᱼᱟ, ᱛᱚ ᱚᱱᱟ ᱟᱵᱚᱣᱟᱜ ᱵᱟᱝ ᱠᱟᱱᱟ᱾ ᱟᱨ ᱠᱤᱨᱤᱧ ᱠᱟᱛᱮᱫ ᱟᱨᱛᱷᱤᱠ ᱨᱩᱯ ᱛᱮ ᱟᱵᱚ ᱟᱠᱚ ᱵᱚᱱ ᱥᱚᱦᱚᱡᱳᱜᱮᱫ ᱠᱚᱣᱟ᱾ ᱢᱟᱱᱮ ᱟᱠᱚᱣᱟᱜ ᱡᱤᱱᱤᱥ ᱟᱵᱚ ᱵᱚᱱ ᱦᱟᱛᱟᱣᱮᱫᱼᱟ᱾ ᱟᱵᱚ ᱵᱚᱱ ᱦᱟᱛᱟᱣᱮᱫᱼᱟ, ᱠᱤᱨᱤᱧᱮᱫᱼᱟ ᱵᱚᱱ᱾ ᱮᱱᱠᱷᱟᱱ ᱚᱱᱟ ᱠᱚ ᱟᱠᱚ ᱟᱨ ᱠᱤᱨᱤᱧ ᱠᱟᱛᱮᱫ ᱦᱚᱸ ᱟᱵᱚᱣᱟᱜ ᱥᱚᱢᱟᱡᱽ ᱨᱮ ᱞᱟᱜᱟᱛ ᱞᱮᱠᱟᱱᱟᱜ ᱨᱮᱫᱚ ᱵᱟᱭ ᱦᱤᱡᱩᱜ ᱠᱟᱱᱟ ᱚᱱᱟ ᱫᱚ᱾ ᱛᱚ ᱱᱚᱣᱟ ᱠᱚᱫᱚ ᱵᱟᱝ ᱵᱮᱵᱚᱦᱟᱨ ᱨᱮᱱᱟᱜ ᱠᱟᱛᱷᱟ᱾ ᱟᱫᱚ ᱵᱮᱵᱚᱦᱟᱨᱮᱫ ᱜᱮᱭᱟ ᱵᱚᱱ, ᱚᱠᱚᱭ ᱪᱮᱫ ᱵᱚᱱ ᱢᱮᱛᱟᱭᱟ᱾ ᱛᱚ ᱟᱞᱮ ᱢᱟ ᱠᱚᱲᱟ ᱵᱚᱭᱦᱟᱜ ᱜᱮᱭᱟᱞᱮ ᱛᱟᱦᱮᱱ, ᱮᱱᱠᱷᱟᱱ ᱟᱞᱮ ᱫᱚ ᱵᱟᱞᱮ ᱵᱮᱵᱚᱦᱟᱨ ᱟᱹᱜᱩ ᱟᱠᱟᱫᱼᱟ ᱱᱚᱣᱟ ᱠᱚᱫᱚ᱾ ᱟᱨ ᱨᱮᱸᱜᱮᱡ ᱦᱚᱲ ᱪᱮ ᱨᱟᱹᱠᱷᱤᱢ ᱠᱤᱨᱤᱧᱟ ᱪᱮ ᱱᱚᱣᱟ ᱯᱟᱨᱟᱵᱽ ᱞᱟᱹᱜᱤᱫ ᱡᱤᱞ ᱠᱚᱢ ᱠᱩᱲᱟᱹᱣ ᱠᱩᱲᱤᱭᱟ? ᱮᱱᱠᱷᱟᱱ 2 ᱴᱟᱠᱟ 3 ᱴᱟᱠᱟ ᱫᱟᱢᱟᱜ ᱦᱚᱸᱛᱚ, ᱢᱤᱫᱴᱤᱡ 2 ᱴᱟᱠᱟ 3 ᱴᱟᱠᱟ ᱫᱟᱢᱟᱜ ᱡᱩᱫᱤᱢ ᱠᱤᱨᱤᱧᱟ᱾ ᱩᱱᱫᱤᱱ ᱫᱚ ᱛᱟᱦᱮᱸ ᱱᱤᱱᱟᱹᱜ ᱞᱟᱹᱴᱩ ᱞᱟᱹᱴᱩᱣᱟᱜ ᱧᱟᱢᱚᱜ ᱛᱟᱦᱮᱱᱟ ᱪᱮ? ᱵᱟᱦᱟ ᱞᱮᱠᱟ᱾ ᱱᱮᱛᱟᱨ ᱦᱚᱸ ᱧᱟᱢᱚᱜ ᱠᱟᱱ ᱜᱮᱭᱟ᱾ ᱦᱳᱭ, ᱱᱮᱛᱟᱨ ᱦᱚᱸ ᱧᱟᱢᱚᱜ ᱠᱟᱱ ᱜᱮᱭᱟ᱾ ᱚᱱᱟ ᱫᱟᱢ ᱠᱤᱨᱤᱧ ᱠᱟᱛᱮᱫ ᱮᱢ, ᱦᱳᱭ, 2 ᱴᱟᱠᱟ 3 ᱴᱟᱠᱟ ᱮᱢ ᱠᱟᱛᱮᱫ ᱮᱢ ᱠᱤᱨᱤᱧᱟ, ᱟᱞᱮ ᱯᱮ ᱵᱚᱭᱦᱟ ᱟᱞᱮ ᱡᱩᱫᱤ ᱯᱮᱭᱟ ᱞᱮ ᱠᱤᱨᱤᱧᱟ, ᱮᱱᱠᱷᱟᱱ 6 ᱴᱟᱠᱟ, 2 ᱴᱟᱠᱟ ᱠᱟᱛᱮ ᱠᱷᱟᱱ, ᱵᱟᱠᱷᱟᱱ 1 ᱴᱟᱠᱟ ᱠᱟᱛᱮ ᱨᱮᱦᱚᱸ᱾ ᱚᱱᱟ ᱵᱟᱨ ᱯᱚᱠᱮᱴ ᱵᱩᱞᱩᱝ ᱦᱩᱱᱟᱹᱝ ᱧᱟᱢ ᱠᱚᱜᱼᱟ ᱤᱱᱟᱹ ᱫᱟᱢ ᱛᱮ᱾ ᱢᱟᱲᱟᱝ ᱟᱜ ᱠᱟᱛᱷᱟᱧ ᱢᱮᱱᱮᱫ ᱛᱟᱵᱚᱱᱟ, ᱱᱤᱛᱚᱝ ᱢᱟ ᱫᱟᱢ ᱰᱷᱮᱨ ᱟᱠᱟᱱᱟ, ᱨᱟᱹᱠᱷᱤ ᱫᱟᱢ ᱦᱚᱸ ᱰᱷᱮᱨ ᱟᱠᱟᱱᱟ᱾ ᱚᱱᱟ 2 ᱴᱟᱠᱟ 1 ᱴᱟᱠᱟ ᱫᱚ ᱱᱤᱛᱚᱝ ᱫᱚ ᱨᱟᱹᱠᱷᱤ ᱫᱚ ᱵᱟᱭ ᱧᱟᱢᱚᱜ ᱠᱟᱱᱟ᱾ ᱟᱨ ᱵᱩᱞᱩᱝ ᱯᱚᱠᱮᱴ ᱦᱚᱸ ᱜᱮ ᱵᱟᱭ ᱧᱟᱢᱚᱜ ᱠᱟᱱᱟ᱾ ᱦᱳᱭ᱾ ᱪᱮ ᱧᱟᱢᱚᱜ ᱠᱟᱱ ᱛᱮ? ᱵᱟᱝ ᱜᱮ᱾ ᱚᱱᱠᱟ 2 ᱴᱟᱠᱟ 3 ᱴᱟᱠᱟ ᱫᱚ ᱵᱟᱭ ᱧᱟᱢᱚᱜ ᱠᱟᱱᱟ, ᱫᱟᱢ ᱵᱟᱲᱦᱟᱣ ᱟᱠᱟᱱ ᱜᱮᱭᱟ᱾ ᱛᱚ ᱚᱱᱟ ᱞᱮᱠᱟᱛᱮ ᱟᱞᱮ ᱫᱚ ᱱᱟᱦᱟᱜ ᱨᱟᱹᱠᱷᱤ ᱫᱚ ᱵᱟᱞᱮ ᱛᱚᱞ ᱟᱠᱟᱱᱟ ᱟᱨ ᱵᱟᱞᱮ ᱛᱚᱞ ᱩᱛᱟᱹᱨ ᱟᱠᱟᱱᱟ ᱱᱤᱛᱚᱝ ᱦᱚᱸ᱾ ᱟᱨ ᱚᱠᱚᱭ ᱠᱚᱯᱮ ᱛᱚᱞᱚᱜ ᱠᱟᱱ ᱛᱟᱵᱚᱱᱟ, ᱚᱱᱟ ᱢᱟ ᱟᱯᱟᱱ ᱟᱹᱯᱤᱱᱟᱜ ᱩᱭᱦᱟᱹᱨ ᱠᱟᱱᱟ᱾ ᱛᱚ ᱟᱹᱞᱤᱧᱟᱜ ᱢᱮᱱ ᱫᱚ ᱱᱚᱣᱟ ᱠᱟᱱᱟ ᱡᱮ ᱨᱟᱹᱠᱷᱤ ᱫᱚ ᱟᱞᱚᱵᱚᱱ ᱢᱟᱱᱟᱣ ᱢᱟ, ᱢᱮᱱᱫᱚ ᱨᱟᱹᱠᱷᱤ ᱫᱚ ᱟᱞᱚᱵᱚᱱ ᱛᱚᱞᱚᱜ ᱢᱟ᱾ ᱱᱚᱣᱟ ᱟᱹᱲᱤᱥ ᱜᱮ ᱦᱚ ᱦᱚ ᱥᱟᱰᱮᱭᱮᱱᱟ᱾ ᱪᱟᱵᱟ ᱤᱫᱤᱭᱮᱱᱟ᱾ ᱪᱟᱵᱟᱭᱮᱱᱟ᱾ ᱱᱚᱣᱟ ᱪᱮᱫ ᱥᱟᱰᱮ ᱠᱟᱱᱟ? ᱥᱟᱭᱨᱚᱱ ᱥᱟᱰᱮᱭᱮᱱᱟ᱾ ᱢᱟᱱᱮ ᱟᱞᱮ ᱯᱞᱟᱱᱴ ᱨᱮ ᱱᱟᱦᱟᱜ ᱠᱚ ᱪᱮᱠ ᱠᱮᱜᱼᱟ ᱠᱚ ᱱᱤᱛᱚᱝ ᱫᱚ, ᱢᱟᱱᱮ ᱥᱮᱯᱴᱤ ᱚᱠᱟᱨᱮ ᱥᱮᱯᱴᱤ ᱜᱮᱭᱟ ᱪᱮ ᱵᱟᱝᱟ ᱠᱟᱹᱢᱤ ᱞᱟᱹᱜᱤᱫ᱾ ᱱᱤᱛᱚᱝ ᱡᱮᱱᱟᱨᱮᱞ ᱥᱤᱯᱴ ᱠᱚᱠᱚ ᱥᱮᱱᱚᱜᱼᱟ ᱥᱮ, ᱮᱱᱠᱷᱟᱱ ᱩᱱᱠᱩ ᱞᱟᱹᱜᱤᱫ ᱱᱚᱣᱟ ᱫᱚ ᱤᱭᱟᱹ ᱠᱮᱜᱼᱟ, ᱚᱞ ᱠᱞᱤᱭᱟᱨ ᱱᱚᱣᱟ ᱫᱚ, ᱢᱟᱱᱮ ᱪᱮᱫ ᱠᱷᱟᱛᱨᱟ ᱵᱟᱹᱱᱩᱜᱼᱟ, ᱠᱟᱹᱢᱤ ᱫᱟᱲᱮᱭᱟᱜᱼᱟ ᱯᱮ᱾ 7:45 ᱨᱮ ᱱᱚᱣᱟ ᱥᱟᱰᱮᱭᱟ᱾ ᱚᱱᱟ ᱠᱷᱟᱹᱛᱤᱨ ᱡᱚᱛᱚ ᱫᱤᱱ ᱤᱱᱟᱹ ᱴᱟᱭᱤᱢ ᱡᱚᱛᱚ ᱫᱤᱱ ᱤᱱᱟᱹ ᱴᱟᱭᱤᱢ ᱨᱮ ᱥᱟᱰᱮᱭᱟ, ᱥᱮᱱ ᱮᱱᱠᱷᱟᱱ ᱱᱚᱣᱟ ᱢᱟᱱᱮ ᱠᱚ ᱪᱮᱠ ᱮᱜᱼᱟ ᱠᱚ ᱚᱱᱟ ᱫᱚ᱾ ᱟᱨ ᱡᱩᱫᱤ ᱱᱚᱣᱟ ᱴᱟᱭᱤᱢ ᱪᱷᱟᱰᱟ ᱮᱴᱟᱜ ᱴᱟᱭᱤᱢ ᱨᱮ ᱥᱟᱰᱮᱭᱮᱱᱟ, ᱮᱱᱠᱷᱟᱱ ᱫᱚ ᱪᱮᱫ ᱪᱚ ᱱᱟᱦᱟᱜ ᱯᱞᱟᱱᱴ ᱨᱮ ᱮᱠᱥᱤᱰᱮᱱᱴ ᱦᱩᱭᱩᱜ ᱠᱟᱱᱟ, ᱵᱟᱝᱠᱷᱟᱱ ᱯᱨᱚᱵᱞᱮᱢ ᱦᱩᱭᱩᱜ ᱠᱟᱱᱟ, ᱞᱤᱠ ᱯᱷᱤᱠ ᱦᱩᱭᱩᱜ ᱠᱟᱱᱟ, ᱚᱱᱟ ᱠᱟᱱᱟ᱾ ᱛᱚ ᱴᱷᱤᱠ ᱜᱮᱭᱟ, ᱱᱚᱜᱼᱚᱭ ᱱᱚᱝᱠᱟ ᱨᱟᱹᱠᱷᱤ ᱤᱫᱤ ᱠᱟᱛᱮ ᱱᱟᱦᱟᱜ ᱞᱤᱧ ᱞᱟᱹᱭ ᱠᱮᱫ ᱛᱟᱵᱚᱱᱟ᱾ ᱟᱯᱟᱱ ᱟᱹᱯᱤᱱᱟᱜ ᱢᱚᱛᱟᱢᱚᱛ ᱯᱮ ᱠᱚᱢᱮᱱᱴ ᱠᱟᱛᱮ ᱛᱟᱵᱚᱱ ᱞᱟᱹᱭ ᱯᱮ ᱡᱮ ᱚᱱᱠᱟ ᱢᱟ ᱟᱹᱞᱤᱧ ᱢᱟ ᱥᱚᱢᱟᱡᱽ ᱥᱩᱥᱟᱹᱨᱤᱭᱟᱹ ᱦᱚᱸᱞᱤᱧ ᱵᱟᱝ ᱠᱟᱱᱟ, ᱡᱮ ᱟᱯᱮ ᱞᱤᱧ ᱢᱮᱛᱟ ᱯᱮᱭᱟ ᱡᱮ ᱱᱚᱣᱟ ᱫᱚ ᱟᱞᱚᱯᱮ ᱛᱚᱞᱚᱜᱼᱟ᱾ ᱛᱚ ᱵᱟᱝ ᱛᱚᱞᱚᱜ ᱠᱷᱟᱱ ᱫᱚ ᱱᱟᱯᱟᱭᱚᱜᱼᱟ᱾ ᱟᱨ ᱟᱹᱛᱩ ᱫᱤᱥᱚᱢ ᱦᱚᱲ ᱢᱟ ᱟᱹᱰᱤ ᱜᱟᱱ ᱜᱮ ᱵᱟᱠᱚ ᱛᱚᱞᱚᱜ ᱠᱟᱱᱟ ᱥᱮᱫᱟᱭ ᱠᱷᱚᱱ ᱜᱮ᱾ ᱛᱚ ᱟᱹᱛᱩ ᱫᱤᱥᱚᱢ ᱦᱚᱲ ᱱᱚᱣᱟ ᱞᱟᱹᱜᱤᱫ ᱵᱟᱠᱚ ᱛᱚᱞᱚᱜᱼᱟ᱾ ᱟᱢ ᱨᱟᱹᱠᱷᱤ ᱡᱩᱫᱤᱢ ᱠᱤᱨᱤᱧᱟ, ᱮᱱᱠᱷᱟᱱ ᱫᱚ ᱚᱱᱟ ᱚᱲᱟᱜ ᱚᱠᱟ ᱞᱮᱠᱟᱢ ᱪᱟᱞᱟᱣᱟ? 2-3 ᱴᱟᱠᱟ ᱦᱚᱸᱛᱚ ᱧᱟᱢ ᱢᱩᱥᱠᱤᱞ ᱜᱮᱭᱟ ᱟᱹᱛᱩ ᱫᱤᱥᱚᱢ ᱨᱮ᱾ ᱛᱚ ᱚᱱᱟ ᱦᱤᱥᱟᱹᱵ ᱛᱮ ᱟᱨ ᱜᱤᱫᱽᱨᱟᱹ ᱠᱚᱦᱚᱸ ᱠᱚ ᱵᱟᱲᱟᱭᱟ, ᱟᱵᱚ ᱫᱚ ᱨᱮᱸᱜᱮᱡ ᱦᱚᱲ, ᱱᱚᱣᱟ ᱠᱚᱫᱚ ᱵᱟᱵᱚᱱ, ᱨᱟᱹᱠᱷᱤ ᱵᱚᱱ ᱠᱤᱨᱤᱧ ᱠᱷᱟᱱ ᱪᱮᱫ ᱛᱮ ᱡᱤᱞ ᱠᱚᱵᱚᱱ ᱟᱹᱜᱩᱭᱟ, ᱯᱟᱨᱟᱵᱚᱜᱼᱟ ᱵᱚᱱ᱾ ᱨᱟᱹᱠᱷᱤ ᱠᱚ ᱧᱟᱢ ᱛᱮ᱾ ᱦᱮᱸ? ᱨᱟᱹᱠᱷᱤ ᱦᱚᱸ ᱵᱟᱠᱚ ᱧᱟᱢᱟ ᱟᱵᱚ ᱥᱮᱫ ᱫᱚ, ᱵᱟᱲᱟᱭ ᱵᱟᱠᱚ ᱵᱟᱲᱟᱭᱟ᱾ ᱟᱨ ᱵᱟᱡᱟᱨ ᱨᱮᱫᱚ ᱫᱤᱠᱩ ᱠᱚ ᱪᱷᱟᱹᱛᱤᱠ ᱠᱚ ᱧᱮᱞ ᱠᱚᱛᱮ ᱜᱤᱫᱽᱨᱟᱹ ᱠᱚ ᱨᱟᱜᱽ ᱜᱮᱭᱟ ᱠᱚ᱾ ᱛᱚ ᱩᱱᱠᱩ ᱵᱷᱩᱞᱟᱹᱣ ᱞᱟᱹᱜᱤᱫ ᱫᱚ ᱟᱫᱷᱟᱱ ᱫᱚᱠᱚ ᱤᱭᱟᱹᱭᱮᱫ ᱜᱮᱭᱟ ᱠᱚ, ᱠᱤᱨᱤᱧᱮᱫ ᱜᱮᱭᱟ ᱠᱚ, ᱠᱤᱨᱤᱧᱮᱫ ᱜᱮᱭᱟ ᱠᱚ, ᱠᱩᱥᱤ ᱦᱚᱪᱚ ᱞᱮᱠᱟ᱾ ᱠᱩᱥᱤ ᱦᱚᱪᱚ ᱞᱮᱠᱟ ᱫᱚ᱾ ᱛᱚ ᱟᱞᱮ ᱫᱚ ᱱᱟᱦᱟᱜ ᱴᱳᱴᱟᱞ ᱜᱮ ᱵᱟᱡᱟᱨ ᱨᱮᱦᱚᱸ ᱞᱮ ᱛᱟᱦᱮᱱ ᱠᱟᱱ ᱜᱮᱭᱟ, ᱛᱚ ᱚᱱᱟ ᱠᱚᱫᱚ ᱵᱟᱞᱮ ᱤᱭᱩᱡᱮᱜᱼᱟ᱾ ᱛᱚ ᱱᱚᱜᱼᱚᱭ ᱱᱚᱝᱠᱟ, ᱫᱮᱞᱟ ᱚᱱᱛᱮ ᱞᱟᱝ ᱪᱟᱞᱟᱣ ᱤᱫᱤ ᱞᱮᱱ ᱜᱮ᱾ ᱟᱨᱦᱚᱸ ᱞᱟᱝ ᱛᱟᱲᱟᱢᱟ? ᱛᱟᱲᱟᱢ ᱧᱚᱜ ᱞᱮᱜᱮ ᱞᱟᱝ᱾ ᱟᱨᱦᱚᱸ ᱞᱟᱝ ᱞᱟᱸᱜᱟᱜᱼᱟ᱾ ᱱᱚᱜᱼᱚ ᱱᱚᱝᱠᱟ, ᱱᱚᱝᱠᱟ ᱛᱮᱞᱤᱧ ᱛᱟᱲᱟᱢᱮᱜᱼᱟ᱾ ᱥᱮᱛᱟᱜ ᱥᱮᱛᱟᱜ ᱨᱮ ᱱᱚᱜᱼᱚᱭ ᱢᱚᱨᱱᱤᱝ ᱳᱣᱟᱠ ᱦᱮᱡ ᱦᱩᱭ ᱞᱮᱱ ᱛᱟᱦᱮᱱᱚᱜ, ᱟᱨ ᱛᱮᱦᱮᱧ ᱫᱚ ᱨᱤᱢᱤᱞ ᱟᱠᱟᱫᱼᱟᱭ᱾ ᱫᱷᱤᱱᱟᱹᱝ ᱛᱮᱫᱚ ᱡᱟᱹᱯᱩᱫᱟᱭ ᱪᱮ ᱱᱟᱦᱟᱜ, ᱜᱚᱢᱦᱟ ᱡᱟᱹᱯᱩᱫ᱾ ᱡᱟᱹᱯᱩᱫ ᱞᱮᱠᱟ ᱵᱩᱡᱷᱟᱹᱜ ᱠᱟᱱᱟ᱾ ᱜᱚᱢᱦᱟ ᱡᱚᱦᱚᱜ ᱫᱚ ᱧᱩᱨ ᱜᱮᱭᱟᱭ᱾ ᱦᱟᱱᱟ ᱯᱟᱥᱴᱟ ᱞᱟᱝ ᱯᱟᱨᱚᱢᱚᱜᱼᱟ᱾ ᱴᱟᱭᱤᱢ ᱠᱚ ᱵᱟᱭ ᱠᱩᱲᱟᱹᱜ ᱠᱟᱱᱛᱮ ᱚᱱᱠᱟ ᱵᱞᱚᱜ ᱵᱷᱤᱰᱤᱭᱳ ᱫᱤᱱ ᱵᱟᱭ ᱦᱤᱡᱩᱜ ᱠᱟᱱᱟ᱾ ᱟᱨ ᱟᱯᱮ ᱠᱚᱣᱟᱜ ᱥᱟᱯᱳᱨᱴ ᱢᱟ ᱞᱤᱧ ᱧᱟᱢᱮᱫ ᱜᱮᱭᱟ, ᱛᱚ ᱚᱱᱟ ᱞᱮᱠᱟᱛᱮ ᱚᱠᱛᱚ ᱠᱚ ᱚᱰᱚᱠ ᱠᱟᱛᱮᱫ ᱱᱚᱜᱼᱚᱭ ᱱᱚᱝᱠᱟ ᱱᱟᱥᱮ ᱱᱟᱥᱮ ᱨᱮᱦᱚᱸ, ᱠᱷᱟᱴᱚ ᱠᱷᱟᱴᱚ ᱫᱷᱟᱨᱟ ᱨᱮᱦᱚᱸ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱟᱢ ᱠᱟᱹᱡ ᱞᱟᱹᱭ ᱧᱚᱜ ᱢᱮ᱾ ᱟᱨ ᱪᱮᱫ ᱤᱧ ᱞᱟᱹᱭᱟ, ᱤᱧ ᱢᱟ ᱰᱮᱢ ᱧᱮᱞᱤᱧ ᱨᱟᱹᱥᱠᱟᱹᱜ ᱠᱟᱱᱟ ᱦᱤᱱᱟᱹᱝ᱾ ᱰᱮᱢ ᱧᱮᱞᱮᱢ ᱨᱟᱹᱥᱠᱟᱹᱜ ᱠᱟᱱᱟ? ᱦᱚᱸ᱾ ᱦᱳᱭ, ᱟᱞᱮ ᱥᱮᱫ ᱫᱚ ᱵᱟᱸᱠᱵᱚᱲ ᱰᱮᱢ ᱜᱷᱟᱢᱟᱜᱷᱩᱲ ᱢᱮᱱᱟᱜᱼᱟ᱾ ᱵᱟᱸᱠᱵᱚᱲ ᱟᱨ ᱥᱩᱞᱟᱹᱭᱯᱟᱴ᱾ ᱜᱟᱯᱟ ᱢᱮᱭᱟᱝ ᱠᱷᱚᱱ ᱫᱚ, ᱟᱨ ᱥᱩᱞᱟᱹᱭᱯᱟᱴ᱾ ᱥᱩᱨ ᱥᱟᱺᱜᱤᱧᱚᱜ ᱟᱵᱚᱱ ᱟᱵᱚ ᱫᱚ ᱪᱮ? ᱦᱳᱭ, ᱟᱵᱚ ᱢᱟ ᱡᱟᱢᱫᱟ ᱵᱞᱚᱠ, ᱦᱟᱱᱟ ᱛᱟᱦᱮᱸᱭᱮᱱᱟ ᱵᱤᱡᱮᱛᱟᱲᱟ ᱵᱞᱚᱠ ᱨᱮ᱾ ᱵᱤᱡᱮᱛᱟᱲᱟ᱾ ᱮᱱᱠᱷᱟᱱ ᱫᱚ ᱥᱟᱺᱜᱤᱧ ᱜᱮᱭᱟ᱾ ᱵᱞᱚᱠ ᱵᱚᱫᱚᱞ ᱱᱟᱦᱟᱜ, ᱵᱷᱤᱱᱟᱹ ᱵᱷᱤᱱᱟᱹ ᱵᱞᱚᱠ, ᱮᱱᱠᱷᱟᱱ ᱢᱟ ᱥᱟᱺᱜᱤᱧ ᱜᱮ ᱯᱟᱲᱟᱣ ᱢᱟᱱᱮ ᱡᱟᱢᱫᱟ ᱠᱷᱚᱱ ᱨᱟᱭᱨᱚᱝᱯᱩᱨ ᱵᱞᱚᱠ, ᱨᱟᱭᱨᱚᱝᱯᱩᱨ ᱵᱞᱚᱠ ᱠᱷᱚᱱ ᱵᱤᱡᱮᱛᱟᱲᱟ ᱵᱞᱚᱠ᱾ ᱠᱷᱟᱹᱞᱤ ᱡᱟᱦᱟᱸ ᱱᱤᱭᱟᱹ ᱤᱭᱩᱴᱩᱵᱽ ᱠᱚᱨᱮ ᱜᱮ ᱧᱮᱞ ᱵᱟᱲᱟ, ᱟᱨ ᱥᱟᱹᱨᱤ ᱛᱮᱫᱚ ᱵᱟᱝ ᱧᱮᱞ ᱦᱩᱭ ᱟᱠᱟᱱᱟ᱾ ᱟᱢ ᱧᱮᱞ ᱟᱠᱟᱫᱟᱢ? ᱚᱠᱟᱨᱮᱢ ᱧᱮᱞ ᱟᱠᱟᱫᱼᱟ? ᱩᱱᱟᱹᱜ ᱥᱟᱺᱜᱤᱧ ᱫᱚ ᱪᱮᱫ ᱛᱮᱢ ᱪᱟᱞᱟᱜᱼᱟ? ᱦᱮᱸ, ᱟᱯᱱᱟᱨ ᱚᱠᱚᱭ ᱟᱹᱪᱩ ᱢᱮᱭᱟ? ᱠᱩᱲᱤ ᱫᱚ ᱚᱱᱟ ᱦᱮᱲᱦᱮᱫ ᱠᱚᱛᱮ, ᱨᱚᱦᱚᱭ ᱠᱚᱛᱮ ᱠᱚ ᱤᱫᱤ ᱠᱚ ᱛᱟᱦᱮᱸᱫ᱾ ᱦᱳᱭ, ᱩᱱᱫᱤᱱ ᱫᱚ᱾ ᱜᱟᱹᱰᱤ ᱤᱭᱟᱹ ᱠᱟᱛᱮ᱾ ᱟᱨ ᱠᱚᱲᱟ ᱫᱚ ᱚᱠᱚᱭ ᱤᱫᱤᱭᱮᱭᱟ? ᱚᱱᱟ ᱜᱟᱹᱪᱷᱟᱹᱣ ᱦᱚᱸ ᱵᱟᱠᱚ ᱜᱟᱹᱪᱷᱟᱹᱣᱮᱫᱼᱟ᱾ ᱱᱤᱛᱚᱜ ᱢᱟ ᱠᱩᱲᱤ ᱜᱮᱯᱮ ᱨᱚᱦᱚᱭᱮᱫᱼᱟ᱾ ᱮᱱᱠᱷᱟᱱ ᱚᱠᱚᱭ ᱟᱹᱪᱩ ᱢᱮᱛᱮ ᱚᱱᱟ ᱜᱟᱹᱰᱤ ᱨᱮᱢ ᱫᱮᱡᱚᱜ ᱛᱮᱢ ᱪᱟᱞᱟᱜᱼᱟ? ᱦᱮᱸ᱾ ᱩᱱᱫᱤᱱ ᱫᱚ ᱛᱟᱦᱮᱱ ᱠᱟᱹᱢᱤ ᱦᱚᱪᱚ ᱟᱠᱚ ᱚᱱᱮ ᱜᱚᱢᱦᱟ᱾ ᱠᱟᱹᱢᱤ ᱟᱠᱟᱨ ᱠᱚᱛᱮ ᱠᱚ ᱤᱫᱤ ᱠᱚ ᱛᱟᱦᱮᱸᱫ, ᱱᱤᱛᱚᱝ ᱫᱚ ᱨᱚᱦᱚᱭ ᱜᱚᱫ ᱠᱟᱜᱼᱟ ᱵᱚᱱ, ᱵᱟᱠᱷᱟᱱ ᱦᱮᱲᱦᱮᱫ ᱠᱚ ᱮᱦᱚᱵ ᱠᱚᱜ ᱠᱷᱟᱱ ᱦᱮᱲᱦᱮᱫ ᱜᱚᱫ ᱠᱟᱜᱼᱟ ᱵᱚᱱ, ᱟᱨ ᱜᱚᱢᱦᱟ ᱨᱮ ᱱᱟᱦᱟᱜ ᱰᱮᱢ ᱧᱮᱞ ᱞᱮ ᱤᱫᱤ ᱯᱮᱭᱟ, ᱚᱱᱠᱟ ᱠᱟᱛᱮᱫ ᱠᱚ ᱪᱟᱞᱟᱣ ᱵᱟᱲᱟ ᱟᱠᱟᱱᱟ᱾ ᱦᱳᱭ, ᱟᱨ ᱠᱚᱲᱟ ᱦᱚᱲ ᱫᱚ ᱚᱱᱮ ᱚᱱᱠᱟ ᱚᱥᱩᱵᱤᱫᱷᱟ, ᱚᱠᱚᱭ ᱤᱫᱤ ᱢᱮᱛᱮᱢ ᱧᱮᱞᱟ? ᱢᱤᱫ ᱫᱷᱟᱣ ᱜᱮ ᱱᱚᱰᱮ ᱤᱭᱟᱹ ᱯᱚᱨᱮᱧ ᱪᱟᱞᱟᱣ ᱛᱟᱦᱮᱸᱫ ᱢᱤᱫ ᱫᱷᱟᱣ, ᱢᱟᱱᱮ ᱚᱴᱳ ᱛᱮᱞᱮ ᱪᱟᱞᱟᱣ ᱛᱟᱦᱮᱸᱫ ᱠᱚᱲᱟ ᱠᱚ ᱡᱚᱴᱟᱣ ᱠᱟᱛᱮᱫ, ᱢᱤᱫ ᱫᱷᱟᱣ ᱜᱤᱧ ᱧᱮᱞ ᱟᱠᱟᱫᱼᱟ᱾ ᱚᱱᱮ ᱫᱚ ᱢᱤᱫ ᱫᱷᱟᱣ ᱨᱮᱦᱚᱸ ᱛᱚ ᱚᱱᱟ ᱡᱟᱭᱜᱟᱢ ᱥᱮᱱ ᱦᱮᱡ ᱟᱠᱟᱱᱟ᱾ ᱚᱱᱟ ᱡᱟᱭᱜᱟᱢ ᱥᱮᱱ ᱦᱮᱡ ᱟᱠᱟᱱᱟ᱾ ᱦᱳᱭ, ᱟᱹᱰᱤ ᱵᱷᱤᱲ, ᱚᱱᱟ ᱠᱟᱹᱡ ᱵᱚᱞ ᱮᱱᱮᱡ ᱠᱚ ᱛᱟᱦᱮᱱᱟ ᱟᱨ ᱞᱟᱜᱽᱬᱮ ᱮᱱᱮᱡ ᱠᱚ ᱛᱟᱦᱮᱱᱟ ᱟᱨ ᱪᱮᱫ ᱠᱚ ᱢᱮᱱᱟ, ᱰᱨᱟᱢᱟ ᱠᱚᱢᱯᱤᱴᱤᱥᱚᱱ ᱛᱟᱦᱮᱱᱟ᱾ ᱯᱷᱤᱞᱰ ᱨᱮ ᱪᱤᱞᱤ ᱦᱚᱸ ᱵᱟᱹᱱᱩᱜ ᱠᱚᱣᱟ, ᱯᱩᱨᱟᱹ ᱯᱷᱟᱸᱠᱟ ᱜᱮ᱾ ᱛᱚ ᱟᱞᱮ ᱫᱚ ᱫᱟᱬᱟ ᱵᱟᱲᱟ ᱠᱟᱛᱮ ᱞᱮ ᱨᱩᱣᱟᱹᱲᱮᱱᱟ, ᱠᱩᱲᱤ ᱠᱚᱞᱮ ᱠᱩᱞᱤ ᱵᱟᱲᱟ ᱧᱚᱜ ᱠᱮᱫ ᱠᱚᱣᱟ᱾ ᱚᱱᱟ ᱢᱟ ᱛᱟᱦᱮᱸ ᱠᱚᱜ ᱜᱮ᱾ ᱰᱟᱺᱜᱩᱣᱟᱹ ᱡᱚᱦᱚᱜ ᱠᱟᱛᱷᱟ ᱠᱟᱱᱟ ᱥᱮ᱾ ᱮᱱᱠᱷᱟᱱ ᱠᱩᱞᱤ ᱵᱟᱲᱟ ᱠᱮᱫ ᱠᱚᱣᱟᱞᱮ, ᱢᱤᱫᱴᱤᱡ ᱠᱩᱲᱤ ᱞᱮ ᱠᱩᱞᱤᱭᱮ ᱠᱟᱱᱟ, ᱵᱟᱭ ᱨᱚᱲ ᱠᱟᱱᱟ᱾ ᱮᱱᱠᱷᱟᱱ ᱞᱟᱹᱰᱩ ᱯᱮ ᱠᱤᱨᱤᱧᱟᱫ ᱫᱮᱭᱟ? ᱩᱱᱤ ᱟᱡ ᱟᱭᱳ ᱠᱟᱱᱟᱭ ᱪᱮ ᱚᱠᱚᱭ ᱠᱟᱱᱟᱭ, ᱩᱱᱤ ᱞᱮ ᱢᱮᱛᱟᱭ ᱠᱟᱱᱟ, "ᱟᱭᱳ, ᱵᱟᱭ ᱨᱚᱲ ᱠᱟᱱ ᱫᱚ?" ᱟᱫᱚᱭ ᱢᱮᱱᱮᱫᱼᱟᱭ, "ᱩᱱᱤ ᱫᱚ ᱢᱮᱱᱟᱜ ᱠᱚ ᱛᱟᱭᱟ", ᱚᱱᱠᱟᱭᱮᱫᱼᱟᱭ᱾ ᱚᱱᱟᱭ ᱢᱮᱛᱟ ᱯᱮ ᱠᱟᱱᱟ? ᱟᱨ ᱠᱩᱲᱤ ᱞᱮ ᱠᱩᱞᱤᱭᱮ ᱠᱟᱱᱟ, ᱩᱱᱤ ᱢᱮᱱᱮᱫᱼᱟᱭ, "ᱤᱧ ᱫᱟᱫᱟ ᱢᱮᱱᱟᱭᱟ", ᱢᱮᱱᱮᱫᱼᱟᱭ᱾ ᱢᱟᱱᱮ ᱠᱚᱲᱟ ᱥᱟᱶ ᱜᱮ ᱠᱟᱛᱷᱟᱜ ᱠᱟᱱᱟᱭ᱾ ᱥᱩᱨ ᱥᱩᱨ ᱨᱮᱠᱤᱱ ᱛᱤᱸᱜᱩ ᱟᱠᱟᱱᱟ, "ᱤᱧ ᱫᱟᱫᱟ ᱠᱟᱱᱟᱭ, ᱵᱟᱹᱧ ᱨᱚᱲᱟ", ᱚᱱᱠᱟᱭᱮᱫᱼᱟ᱾ ᱟᱨ ᱦᱟᱹᱱᱤ ᱟᱡ ᱟᱭᱳ ᱞᱮ ᱠᱩᱞᱤᱭᱮ ᱠᱟᱱᱟ, ᱢᱮᱱᱮᱫᱼᱟ, "ᱩᱱᱠᱤᱱ ᱫᱚ ᱟᱹᱠᱤᱱ ᱠᱟᱱᱟ ᱠᱤᱱ", ᱢᱮᱱᱮᱫᱼᱟ, "ᱵᱟᱯᱞᱟᱜᱼᱟ ᱱᱟᱦᱟᱜ ᱠᱤᱱ᱾" ᱵᱟᱪᱮ ᱞᱮ ᱫᱷᱚᱢᱠᱟᱣ ᱠᱮᱫᱮᱭᱟ ᱩᱱᱤ ᱟᱭᱳ ᱦᱚᱲ ᱫᱚ᱾ ᱢᱮᱛᱟᱭ ᱠᱟᱱᱟᱞᱮ, "ᱟᱢ ᱱᱩᱭ ᱠᱩᱲᱤ ᱫᱚ ᱚᱨᱤᱡᱤᱱᱟᱞ ᱟᱭᱳ ᱠᱟᱱᱟᱢ ᱪᱮ ᱵᱷᱚᱰᱟᱴᱤᱭᱟ ᱟᱭᱳ ᱠᱟᱱᱟᱢ? ᱢᱟᱱᱮ ᱵᱷᱟᱲᱟ ᱟᱹᱜᱩ ᱟᱠᱟᱫ ᱢᱮᱭᱟᱭ, ᱛᱮᱦᱮᱧᱟᱜ ᱫᱤᱱ ᱟᱭᱳ ᱦᱟᱛᱟᱲᱚᱜ ᱢᱮ ᱢᱮᱱᱛᱮ᱾" ᱦᱮᱸ? ᱩᱱᱤ ᱟᱨ ᱯᱮ ᱫᱷᱚᱢᱠᱟᱣ ᱠᱟᱱᱟ? ᱟᱫᱚ ᱵᱟᱢ ᱫᱷᱚᱢᱠᱟᱣᱮᱭᱟ? ᱠᱩᱲᱤ ᱢᱮᱱᱮᱫᱼᱟᱭ, "ᱤᱧ ᱫᱟᱫᱟ ᱠᱟᱱᱟᱭ", ᱟᱨ ᱠᱚᱲᱟᱭ ᱦᱟᱹᱱᱤ ᱟᱡ ᱟᱭᱳᱭ ᱢᱮᱱᱮᱫᱼᱟᱭ, "ᱩᱱᱠᱤᱱ ᱫᱚ ᱟᱹᱠᱤᱱ ᱠᱟᱱᱟ ᱠᱤᱱ, ᱟᱹᱠᱤᱱ ᱱᱟᱦᱟᱜ ᱠᱤᱱ ᱵᱟᱯᱞᱟᱜᱼᱟ᱾" ᱵᱟᱯᱞᱟᱜᱼᱟ᱾ ᱵᱟᱢ ᱫᱷᱚᱢᱠᱟᱣ᱾ ᱟᱪᱪᱷᱟ, ᱪᱚ ᱱᱟᱦᱟᱜ ᱠᱚ ᱯᱮᱲᱟ ᱴᱷᱤᱠ ᱟᱠᱟᱱ ᱠᱚᱣᱟ᱾ ᱢᱮᱱᱮᱫᱼᱟᱭ, "ᱮ ᱵᱟᱹᱵᱩ, ᱟᱞᱚᱯᱮ ᱮᱜᱮᱨ ᱞᱮᱭᱟ, ᱟᱞᱮ ᱫᱚᱞᱮ ᱨᱩᱣᱟᱹᱲ ᱡᱚᱝᱟ", ᱚᱱᱠᱟᱭᱮᱫᱼᱟ᱾ ᱢᱮᱛᱟᱭ ᱠᱟᱱᱟᱞᱮ, "ᱟᱞᱚᱯᱮ ᱨᱩᱣᱟᱹᱲᱟ, ᱵᱟᱞᱮ ᱮᱜᱮᱨᱮᱫ ᱯᱮᱭᱟ, ᱟᱫᱚ ᱚᱱᱠᱟ ᱜᱮᱯᱮ ᱠᱟᱛᱷᱟᱭᱮᱫᱼᱟ ᱥᱮ᱾ ᱡᱟᱛᱨᱟ ᱯᱟᱛᱟ ᱫᱚᱠᱚ ᱠᱩᱞᱤ ᱜᱮᱭᱟ ᱠᱚ᱾" ᱛᱚ ᱱᱚᱜᱼᱚᱭ ᱱᱚᱝᱠᱟ, ᱟᱨ ᱟᱞᱮ ᱦᱚᱸᱞᱮ ᱨᱩᱣᱟᱹᱲᱮᱱᱟ᱾ ᱟᱨ ᱢᱤᱫᱴᱤᱡ ᱞᱮ ᱠᱩᱞᱤ ᱠᱮᱫᱮᱭᱟ ᱚᱸᱰᱮ ᱜᱮ, ᱩᱱᱤ ᱫᱚ ᱫᱟᱹᱲᱮᱜᱼᱟᱭ, ᱢᱟᱱᱮ ᱵᱟᱭ ᱨᱚᱲ ᱠᱟᱱᱟ᱾ ᱫᱟᱹᱲ ᱩᱛᱟᱹᱨ ᱪᱮ ᱱᱚᱝᱠᱟ ᱦᱚᱨᱚᱵᱚᱨᱚ ᱱᱚᱝᱠᱟᱭ ᱛᱟᱲᱟᱢᱮᱜᱼᱟᱭ? ᱫᱟᱹᱲᱮᱜᱼᱟᱭ, ᱢᱟᱱᱮ ᱩᱱᱠᱩ ᱡᱟᱦᱟᱸ ᱟᱥᱟᱲ ᱵᱚᱸᱜᱟ ᱩᱱᱠᱩ ᱢᱮᱨᱚᱢ ᱞᱮᱠᱟ ᱡᱟᱦᱟᱸ ᱠᱚ ᱠᱩᱯᱫᱟᱹᱣ ᱟᱠᱚ ᱚᱱᱠᱟ᱾ ᱟᱫᱚ ᱟᱨ ᱢᱤᱫᱴᱤᱡ ᱩᱱᱤ ᱵᱩᱰᱷᱤ ᱮᱨᱟ ᱫᱷᱟᱨᱟ ᱞᱮ ᱠᱩᱞᱤᱭᱮ ᱠᱟᱱᱟ, ᱵᱟᱭ ᱨᱚᱲ ᱠᱟᱱ ᱫᱚᱭᱚ᱾ ᱦᱮᱸ᱾ ᱟᱫᱚᱭ ᱢᱮᱱᱮᱫᱼᱟ, "ᱦᱳᱭ ᱵᱟᱹᱵᱩ, ᱱᱮᱛᱟᱨ ᱠᱩᱲᱤ ᱢᱟ ᱱᱚᱜᱼᱚᱭ ᱱᱚᱝᱠᱟ ᱜᱮ ᱵᱟᱠᱚ ᱨᱚᱲᱟ", ᱚᱱᱠᱟᱭᱮᱫᱼᱟ᱾ ᱵᱟᱠᱚ ᱵᱟᱲᱟᱭᱟ? ᱟᱫᱚ ᱚᱠᱚᱭ ᱩᱱᱤ ᱢᱤᱫᱴᱤᱡ ᱠᱚᱲᱟ ᱥᱟᱶ ᱮ ᱠᱟᱛᱷᱟᱜ ᱠᱟᱱᱟ, ᱢᱮᱱᱮᱫᱼᱟ, "ᱟᱞᱚᱯᱮ ᱠᱩᱞᱤᱭᱟ", ᱚᱱᱠᱟᱭᱮᱫᱼᱟ᱾ ᱩᱱᱤ ᱦᱚᱸ ᱚᱱᱠᱟ ᱜᱮ ᱢᱮᱱ ᱠᱮᱜᱼᱟᱭ᱾ ᱦᱳᱭ᱾ ᱚ ᱦᱚᱸ, ᱢᱮᱱᱮᱫᱼᱟ, ITI ᱟᱭ, ᱚᱱᱠᱟᱭᱮᱫᱼᱟ᱾ ᱢᱟᱱᱮ ᱩᱱᱤ ᱠᱩᱲᱤ ᱡᱟᱦᱟᱸᱭ ᱥᱟᱶ ᱮ ᱠᱟᱛᱷᱟᱜ ᱠᱟᱱᱟ, ᱩᱱᱤ ᱠᱚᱲᱟ ᱱᱟᱦᱟᱜ ITI ᱮᱜᱼᱟ, ᱩᱱᱤ ᱵᱩᱰᱷᱤ ᱮᱨᱟᱭ ᱞᱟᱹᱭᱮᱜᱼᱟ᱾ ᱮᱱᱠᱷᱟᱱ ᱢᱟ ITI ᱠᱚᱲᱟᱭ ᱧᱟᱢ ᱟᱠᱟᱱᱟ, ᱟᱫᱚ ᱵᱟᱭ ᱠᱟᱛᱷᱟᱜᱼᱟ ᱟᱯᱮ ᱥᱟᱞᱟᱜ ᱫᱚ᱾ ᱤᱧ ᱠᱚ ᱢᱤᱛᱟᱹᱧ ᱠᱟᱱᱟ, ᱢᱟᱭᱟ ᱫᱟᱫᱟ ᱠᱚ ᱢᱤᱛᱟᱹᱧ ᱠᱟᱱᱟ, "ᱟᱢ ᱫᱚ ᱮᱱᱠᱷᱟᱱ ITI ᱠᱷᱚᱱ ᱫᱚ ᱠᱚᱢ ᱜᱮᱢ ᱯᱟᱲᱦᱟᱣ ᱟᱠᱟᱱᱟ ᱪᱮ?" ᱢᱤᱛᱟᱹᱧ ᱠᱟᱱᱟ᱾ ᱟᱢ ᱦᱚᱸ ᱵᱟᱢ ᱞᱟᱹᱭᱩᱜ ᱠᱟᱱᱟ, ᱤᱧ ᱫᱚ ᱱᱤᱱᱟᱹᱜ᱾ ᱱᱚᱝᱠᱟ ᱜᱟᱹᱫᱩᱨ ᱵᱟᱲᱟ ᱠᱟᱛᱮᱫ ᱛᱟᱭᱚᱢ ᱫᱚᱞᱮ ᱨᱩᱣᱟᱹᱲ ᱮᱱᱟ ᱚᱴᱳ ᱜᱟᱹᱰᱤ ᱛᱮ᱾ ᱛᱚ ᱱᱚᱜᱼᱚ ᱱᱚᱝᱠᱟ ᱛᱟᱵᱚᱱ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ, ᱡᱟᱥᱴ ᱡᱳᱠᱤᱝ ᱟᱨ ᱜᱚᱢᱦᱟ ᱯᱚᱨᱚᱵᱽ ᱤᱫᱤ ᱠᱟᱛᱮᱫ ᱱᱟᱥᱮᱱᱟᱜ ᱤᱱᱯᱷᱚᱨᱢᱮᱥᱚᱱ ᱞᱮᱠᱟᱛᱮ᱾ ᱟᱹᱰᱤ ᱜᱟᱱ ᱫᱚ ᱵᱟᱝ ᱜᱮ ᱛᱟᱵᱚᱱ, ᱟᱨ ᱢᱮᱱ ᱢᱮᱱᱛᱮ ᱡᱩᱫᱤ ᱪᱮᱫ ᱠᱚᱞᱤᱧ ᱵᱟᱹᱲᱛᱤ ᱟᱠᱟᱫ ᱠᱷᱟᱱ, ᱮᱱᱠᱷᱟᱱ ᱤᱠᱟᱹ ᱞᱤᱧ ᱠᱷᱚᱡᱚᱜ ᱠᱟᱱᱟ᱾ ᱚᱱᱟ ᱫᱚ ᱛᱟᱵᱚᱱ ᱠᱚᱢᱮᱱᱴ ᱢᱟᱫᱽᱫᱷᱚᱢ ᱛᱮᱯᱮ ᱥᱚᱞᱦᱮ ᱧᱚᱜ ᱠᱟᱜ ᱛᱟᱹᱞᱤᱧᱟ᱾ ᱦᱳᱭ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱛᱮᱦᱮᱧ ᱱᱚᱰᱮ ᱥᱴᱮᱰᱤᱭᱟᱢ ᱨᱮᱫᱚ ᱚᱠᱚᱭ ᱦᱚᱸ ᱵᱟᱹᱱᱩᱜ ᱠᱚᱣᱟ, ᱟᱨ ᱱᱚᱰᱮ ᱠᱷᱚᱱ ᱜᱮᱞᱤᱧ ᱢᱩᱪᱟᱹᱫ ᱠᱟᱜ ᱠᱟᱱᱟ᱾ ᱥᱟᱱᱟᱢ ᱠᱚᱜᱮ ᱡᱚᱦᱟᱨ᱾